ᱠᱟᱱᱟ᱾ ᱪᱮᱫ? ᱱᱚᱣᱟ ᱴᱷᱮᱸᱜᱟ ᱛᱮᱢ ᱫᱟᱫᱟᱞ ᱠᱟᱱᱟ? ᱵᱟᱹᱧ ᱫᱟᱞ ᱢᱮᱭᱟ᱾ ᱪᱤᱠᱟ ᱞᱟᱹᱜᱤᱫ ᱮᱢ ᱫᱟᱞᱮᱧᱟ? ᱪᱤᱠᱟ ᱞᱟᱹᱜᱤᱫ ᱵᱟᱝ? ᱪᱤᱠᱟ ᱞᱟᱹᱜᱤᱫ ᱮᱢ ᱫᱟᱞᱮᱧᱟ? ᱟᱢ ᱫᱚ ᱚᱠᱚᱭ ᱴᱷᱮᱱ ᱜᱟᱞᱢᱟᱨᱟᱜ ᱠᱟᱱ ᱛᱟᱦᱮᱱᱟ? ᱚᱱᱟ ᱫᱟᱨᱮ ᱨᱮ? ᱦᱮᱸ? ᱫᱟᱨᱮ ᱨᱮ ᱫᱮᱡ ᱠᱟᱛᱮ? ᱪᱮᱫ ᱮᱢ ᱵᱩᱡᱷᱟᱹᱣ ᱠᱟᱱᱟ? ᱦᱮᱸ? ᱟᱨᱮ, ᱟᱲᱟᱜ ᱢᱮ᱾ ᱟᱲᱟᱜ ᱢᱮ᱾ ᱟᱲᱟᱜᱟᱹᱧ? ᱟᱲᱟᱜ ᱢᱮ᱾ ᱪᱮᱫ ᱵᱟᱢ ᱠᱩᱥᱤᱭᱟᱫᱤᱧᱟ? ᱡᱚᱛᱚᱧ ᱪᱮᱫ ᱵᱟᱢ ᱠᱩᱥᱤᱜ ᱠᱟᱱᱟ? ᱡᱚᱛᱚᱧ ᱠᱩᱥᱤᱭᱟᱠᱟᱫ ᱢᱮᱭᱟ᱾ ᱪᱤᱠᱟ ᱠᱤᱭᱟᱹᱧ? ᱵᱟᱢ ᱪᱤᱠᱟᱣᱟ᱾ ᱦᱮᱸ? ᱵᱟᱢ ᱪᱤᱠᱟᱣᱟ᱾ ᱟᱨ ᱪᱤᱞᱤ ᱞᱮᱠᱟᱱ, ᱪᱮᱫ ᱞᱮᱠᱟᱱ ᱟᱭᱳ ᱴᱷᱮᱱ ᱜᱟᱞᱢᱟᱨᱟᱜ ᱠᱟᱱᱟ? ᱟᱫᱚ ᱪᱟᱵᱟᱭᱮᱱᱟ ᱚᱱᱟ ᱫᱚ᱾ ᱪᱮᱫ ᱪᱟᱵᱟᱭᱮᱱᱟ? ᱪᱟᱵᱟᱭᱮᱱᱟ᱾ ᱪᱮᱫ ᱪᱟᱵᱟᱭᱮᱱᱟ? ᱪᱟᱵᱟ᱾ ᱵᱟᱠᱚ ᱚᱱᱠᱟᱱᱟ᱾ ᱟᱨᱮ ᱱᱮᱛᱟᱨ, ᱟᱨᱮ ᱱᱮᱛᱟᱨ ᱵᱟᱯᱞᱟ ᱫᱤᱱ ᱠᱟᱱᱟ᱾ ᱵᱟᱢ ᱟᱹᱠᱤᱞᱚᱜᱼᱟ? ᱟᱹᱠᱤᱞ ᱜᱮ᱾ ᱦᱮᱸ? ᱟᱹᱠᱤᱞᱚᱜ ᱜᱤᱭᱟᱹᱧ, ᱟᱫᱚ ᱴᱷᱮᱸᱜᱟ ᱟᱲᱟᱜ ᱢᱮ᱾ ᱟᱹᱠᱤᱞ ᱱᱟᱹᱧ ᱪᱷᱟ᱾ ᱪᱮᱫ ᱞᱟᱹᱜᱤᱫ ᱤᱧ ᱟᱲᱟᱜᱟ? ᱟᱢ ᱟᱲᱟᱜ ᱢᱮ᱾ ᱚ, ᱟᱢ ᱟᱲᱟᱜ ᱢᱮ᱾ ᱟᱲᱟᱜ ᱢᱮ ᱫᱮᱱ᱾ ᱟᱢ ᱫᱟᱫᱟᱞ ᱠᱟᱱᱟᱢ᱾ ᱟᱢᱮᱢ ᱫᱟᱫᱟᱞ ᱠᱟᱱ, ᱟᱢ ᱟᱲᱟᱜ ᱢᱮ᱾ ᱤᱠᱟᱹᱣ ᱟᱹᱢᱟᱹᱧ᱾ ᱤᱠᱟᱹᱣᱟᱹᱧ ᱢᱮ᱾ ᱮᱱᱟᱱ ᱥᱮᱛᱟᱜ ᱨᱮᱢ ᱩᱰᱩᱝ ᱠᱟᱱᱟ ᱟᱢ ᱚᱲᱟᱜ ᱠᱷᱚᱱ᱾ ᱟᱫᱚ ᱱᱤᱛᱤᱧ ᱪᱟᱞᱟᱜ ᱠᱟᱱᱟ ᱚᱲᱟᱜ ᱛᱮ, ᱱᱤᱛᱤᱧ ᱪᱟᱞᱟᱜᱼᱟ, ᱱᱤᱛ᱾ ᱱᱤᱛ ᱟᱲᱟᱜ ᱢᱮ ᱴᱷᱮᱸᱜᱟ᱾ ᱚᱠᱟᱛᱮᱢ ᱩᱰᱩᱝ ᱥᱮᱱ ᱞᱮᱱᱟ? ᱦᱮᱸ? ᱱᱚᱸᱰᱮ ᱜᱮ᱾ ᱟᱨ ᱪᱤᱞᱤ ᱴᱷᱮᱱ ᱜᱟᱞᱢᱟᱨᱟᱜ ᱠᱟᱱ ᱛᱟᱦᱮᱱᱟ? ᱩᱱᱤ ᱴᱷᱮᱡ ᱜᱮ᱾ ᱩᱱᱤ ᱴᱷᱮᱡ? ᱚᱱᱮ ᱠᱩᱞᱤᱭᱤᱧᱟᱢ ᱪᱤᱞᱤ ᱴᱷᱮᱡ ᱟᱨ ᱞᱟᱹᱭᱟᱢ ᱠᱷᱟᱡ ᱢᱟᱢ ᱨᱟᱸᱜᱟᱣᱟ᱾ ᱪᱮᱫᱟᱜ ᱛᱚᱵᱮᱢ ᱠᱩᱞᱤᱭᱤᱧᱟ? ᱦᱮᱸ? ᱱᱚᱣᱟ ᱫᱟᱨᱮ ᱨᱮᱧ ᱫᱮᱡ ᱰᱷᱚᱵᱚᱜᱼᱟ᱾ ᱱᱚᱸᱰᱮ ᱫᱚ ᱜᱟᱡᱟᱲ ᱜᱮᱭᱟ, ᱜᱟᱡᱟᱲ ᱜᱮᱭᱟ᱾ ᱱᱚᱣᱟ ᱢᱩᱨᱩᱫ ᱫᱟᱨᱮ ᱨᱮᱧ ᱫᱮᱡᱚᱜᱼᱟ ᱟᱨ ᱱᱚᱣᱟ ᱨᱮ ᱫᱮᱡ ᱠᱟᱛᱮ ᱤᱧ ᱜᱟᱞᱢᱟᱨᱟᱜᱼᱟ᱾ ᱵᱟᱹᱦᱩᱣᱟᱱ ᱠᱚᱲᱟ ᱫᱚ ᱱᱚᱝᱠᱟ ᱩᱠᱩ ᱠᱩᱢᱵᱽᱲᱩ ᱵᱟᱢ ᱜᱟᱞᱢᱟᱨᱟᱣ ᱞᱮᱱᱠᱷᱟᱡ, ᱤᱧ ᱵᱟᱹᱦᱩᱭ ᱧᱮᱞ ᱞᱤᱧ ᱠᱷᱟᱡ ᱱᱚᱝᱠᱟᱭ ᱫᱟᱞᱤᱧᱟ ᱵᱟᱝ, ᱱᱚᱝᱠᱟᱭ ᱫᱟᱞᱤᱧᱟ, ᱟᱹᱰᱤ ᱠᱷᱟᱪᱟᱲ ᱜᱮᱭᱟ ᱤᱧ ᱵᱟᱹᱦᱩ᱾ ᱚᱱᱟᱛᱮ ᱵᱩᱨᱫᱷᱤ ᱵᱟᱢ ᱠᱷᱟᱴᱟᱣ ᱞᱮᱠᱷᱟᱡ ᱱᱚᱛᱮ ᱦᱚᱲ ᱵᱟᱠᱚ ᱧᱮᱞᱚᱜ ᱠᱟᱱᱟ᱾ ᱡᱟᱦᱟᱸ ᱨᱤᱧ ᱫᱩᱲᱩᱵ ᱠᱚᱜ ᱠᱷᱟᱡ ᱟᱨᱤᱧ ᱜᱟᱞᱢᱟᱨᱟᱣ ᱠᱷᱟᱡ, ᱦᱚᱲ ᱠᱚ ᱧᱮᱞ ᱞᱤᱧ ᱠᱷᱟᱡ ᱢᱮᱱᱟᱠᱚ, "ᱟᱡ ᱵᱟᱹᱦᱩ ᱛᱟᱦᱮᱱ ᱛᱩᱞᱩᱡ ᱚᱠᱚᱭ ᱴᱷᱮᱡ ᱜᱟᱞᱢᱟᱨᱟᱜ ᱠᱟᱱᱟ?" ᱟᱨ ᱤᱧ ᱵᱟᱹᱦᱩ ᱦᱚᱸ ᱧᱮᱞ ᱞᱤᱧ ᱠᱷᱟᱡ ᱟᱹᱰᱤ ᱵᱟᱹᱲᱤᱡ ᱮ ᱫᱟᱞᱮᱧᱟ᱾ ᱱᱚᱣᱟ ᱫᱟᱨᱮ ᱨᱮᱧ ᱫᱮᱡᱚᱜᱼᱟ ᱟᱨ ᱱᱚᱣᱟ ᱫᱟᱨᱮ ᱨᱮ ᱫᱮᱡ ᱠᱟᱛᱮ ᱤᱧ ᱱᱟᱦᱟᱜ ᱤᱧ ᱜᱟᱞᱢᱟᱨᱟᱜᱼᱟ᱾ ᱱᱚᱸᱰᱮ ᱠᱷᱚᱡ ᱫᱚ ᱵᱟᱭ ᱧᱮᱞ ᱧᱟᱢᱤᱧᱟ, ᱵᱟᱭ ᱧᱮᱞ ᱧᱟᱢᱤᱧᱟ ᱱᱚᱸᱰᱮ ᱠᱷᱚᱡ ᱫᱚ᱾ ᱱᱚᱣᱟ ᱫᱟᱨᱮ ᱨᱤᱧ ᱫᱮᱡ ᱞᱮᱱ ᱜᱮ ᱦᱟᱯᱮ, ᱱᱚᱣᱟ ᱫᱟᱨᱮ ᱨᱮ ᱫᱮᱡ ᱠᱟᱛᱮ ᱤᱧ ᱜᱟᱞᱢᱟᱨᱟᱜᱼᱟ᱾ ᱱᱚᱣᱟ ᱫᱟᱨᱮ ᱨᱤᱧ ᱫᱮᱡ ᱞᱮᱱ ᱜᱮ᱾ ᱵᱟᱹᱦᱩᱣᱟᱱ ᱠᱚᱲᱟ ᱮᱴᱟᱜ ᱠᱩᱲᱤ ᱴᱷᱮᱱᱮᱢ ᱫᱩᱞᱟᱹᱲ ᱠᱷᱟᱡ ᱛᱤᱱᱟᱹᱜ ᱠᱚᱥᱴᱚ ᱟᱹᱭᱠᱟᱹᱜᱼᱟ, ᱜᱟᱞᱢᱟᱨᱟᱣ ᱞᱟᱹᱜᱤᱫ, ᱫᱩᱞᱟᱹᱲ ᱞᱟᱹᱜᱤᱫ ᱛᱤᱱᱟᱹᱜ ᱠᱚᱥᱴᱚ ᱟᱹᱭᱠᱟᱹᱜᱼᱟ᱾ ᱪᱤᱠᱟᱹᱭᱟᱢ, ᱠᱚᱥᱴᱚ ᱫᱚ ᱟᱹᱭᱠᱟᱹᱜ ᱜᱮᱭᱟ᱾ ᱮᱴᱟᱜ ᱠᱩᱲᱤ ᱴᱷᱮᱱᱮᱢ ᱫᱩᱞᱟᱹᱲ ᱠᱷᱟᱡ ᱫᱚ ᱡᱟᱦᱟᱱᱟᱜ ᱵᱟᱝ ᱡᱟᱦᱟᱱᱟᱜ ᱪᱤᱠᱟᱹᱭ ᱛᱮᱜᱮ ᱦᱩᱭᱩᱜᱼᱟ᱾ ᱦᱟᱯᱮᱧ ᱫᱮᱡ ᱞᱮᱱ ᱜᱮ, ᱱᱚᱰᱮ ᱫᱮᱡ ᱠᱟᱛᱮ ᱤᱧ ᱜᱟᱞᱢᱟᱨᱟᱜᱼᱟ᱾ ᱱᱚᱰᱮ ᱫᱚ ᱚᱠᱚᱭ ᱦᱚᱸ ᱵᱟᱠᱚ ᱧᱮᱞ ᱧᱟᱢᱟ᱾ ᱴᱷᱤᱠ ᱜᱮᱭᱟ᱾ ᱚᱠᱟᱛᱮ ᱪᱟᱞᱟᱣᱱᱟ ᱟᱞᱮ ᱵᱮᱴᱟ ᱟᱡ ᱵᱟᱵᱟ ᱫᱚ? ᱮᱱᱟᱱ ᱨᱮ ᱩᱰᱩᱝ ᱠᱟᱱᱟᱭ᱾ ᱚᱠᱟ ᱥᱮᱫ ᱪᱟᱞᱟᱣ ᱠᱟᱱᱟ? ᱵᱟᱯᱨᱮ, ᱵᱟᱯᱨᱮ, ᱫᱟᱬᱟᱱᱟᱭ ᱥᱮ ᱫᱟᱬᱟᱱᱟ? ᱪᱮᱫ ᱟᱫᱚᱭ ᱫᱟᱬᱟᱱᱟ ᱚᱱᱠᱟ ᱫᱚ? ᱥᱮᱱ ᱩᱨᱤᱡ ᱠᱚᱜᱼᱟᱭ ᱮᱠᱟᱞᱛᱮ᱾ ᱚᱲᱟᱜ ᱫᱚ ᱵᱟᱭ ᱫᱤᱥᱟᱹᱭᱟ᱾ ᱦᱟᱯᱮ ᱥᱮᱧ ᱪᱟᱞᱟᱣ ᱞᱮᱱ ᱜᱮ, ᱚᱱᱛᱮ ᱠᱷᱚᱱᱤᱧ ᱧᱮᱞ ᱟᱹᱜᱩᱭᱮᱭᱟ᱾ ᱦᱮᱞᱳ, ᱟᱸᱡᱚᱢᱚᱜ ᱠᱟᱱ ᱜᱮᱭᱟ? ᱮᱱᱟᱱ ᱤᱧ ᱯᱷᱳᱱ ᱞᱮᱫ ᱵᱟᱢ ᱨᱟᱠᱟᱵ ᱞᱮᱫ᱾ ᱟᱪᱪᱷᱟ, ᱟᱪᱪᱷᱟ, ᱟᱪᱪᱷᱟ᱾ ᱚ, ᱢᱮᱱᱮᱫ ᱠᱟᱱ ᱛᱟᱦᱮᱱ ᱵᱚᱞᱮ ᱟᱢ ᱵᱟᱢ ᱯᱷᱳᱱ ᱫᱟ᱾ ᱞᱮᱠᱟᱱ ᱠᱷᱟᱴᱟᱣ ᱞᱮᱱ᱾ ᱪᱮᱫ ᱪᱤᱠᱟᱹᱭᱫᱟ? ᱦᱮᱸ? ᱦᱮᱸ? ᱪᱮᱫ ᱪᱤᱠᱟᱹᱭᱫᱟ ᱱᱚᱰᱮ? ᱯᱚᱛᱟᱢ ᱦᱚᱯᱚᱱᱤᱧ ᱛᱤᱭᱳᱜ ᱮᱫ ᱠᱤᱱᱟ, ᱯᱚᱛᱟᱢ ᱦᱚᱯᱚᱱ᱾ ᱯᱚᱛᱟᱢ ᱠᱤᱱ ᱦᱚᱯᱚᱱ ᱠᱟᱱᱟ ᱩᱱᱠᱤᱱ᱾ ᱩᱠᱩᱨ ᱠᱚ, ᱪᱤᱞᱤ ᱯᱚᱛᱟᱢ? ᱦᱮᱸ? ᱪᱤᱞᱤ ᱯᱚᱛᱟᱢ? ᱩᱱᱠᱩ ᱯᱚᱛᱟᱢ ᱫᱚ ᱵᱟᱝ᱾ ᱩᱠᱩᱨ ᱠᱚ? ᱯᱷᱟᱨᱠᱟᱣ ᱱᱟᱠᱤᱱ, ᱦᱚᱯᱚᱱ ᱞᱮᱱᱟ ᱠᱤᱱ, ᱟᱫᱚ ᱯᱷᱟᱨᱠᱟᱣ ᱱᱟᱠᱤᱱ᱾ ᱟᱭᱢᱟ ᱫᱤᱱ ᱨᱮᱧ ᱧᱮᱞ ᱦᱚᱴᱚ ᱞᱮᱫ ᱠᱤᱱᱟ᱾ ᱱᱚᱰᱮᱢ ᱪᱤᱦᱤ ᱠᱟᱱ ᱫᱟᱨᱮ ᱨᱮ᱾ ᱯᱷᱮᱰᱚᱜ ᱠᱟᱱᱟ ᱥᱮ ᱵᱟᱝ? ᱚᱱᱟ ᱴᱷᱮᱸᱜᱟ ᱧᱮᱞ ᱫᱟᱢ ᱥᱮ ᱵᱟᱝ? ᱵᱟᱹᱧ ᱯᱷᱮᱰᱚᱜᱼᱟ, ᱫᱟᱫᱟᱞᱟᱢ ᱱᱟᱦᱟᱜ᱾ ᱠᱷᱟᱹᱞᱤᱢ ᱫᱟᱫᱟᱞᱟ, ᱟᱢ ᱫᱚ ᱠᱷᱟᱹᱞᱤᱢ ᱫᱟᱫᱟᱞᱟ᱾ ᱤᱧ ᱫᱚ ᱪᱮᱬᱮ ᱦᱚᱯᱚᱱᱤᱧ ᱛᱤᱭᱳᱜ ᱠᱚ ᱨᱮᱦᱚᱸᱢ ᱫᱟᱞᱮᱧᱟ᱾ ᱪᱤᱠᱟᱹ ᱛᱮᱪᱚᱢ ᱚᱱᱠᱟᱱ? ᱯᱷᱮᱰᱚᱜ ᱠᱟᱱᱟ ᱥᱮ ᱵᱟᱝ? ᱚᱱᱮ ᱴᱷᱮᱸᱜᱟ ᱜᱮᱢ ᱥᱟᱵ ᱫᱟ, ᱟᱨᱦᱚᱸᱢ ᱢᱮᱱᱫᱟ ᱯᱷᱮᱰᱚᱜ ᱠᱟᱱᱟᱢ ᱥᱮ ᱵᱟᱝ? ᱴᱷᱮᱸᱜᱟ ᱫᱚ ᱟᱞᱚᱢ ᱥᱟᱵᱟ ᱮᱱᱛᱮ᱾ ᱯᱷᱮᱰᱚᱜ ᱢᱮ᱾ ᱚᱱᱮ ᱫᱟᱞᱮᱧᱟᱢ ᱱᱟᱦᱟᱜ᱾ ᱟᱢ ᱫᱚ ᱠᱷᱟᱹᱞᱤᱢ ᱫᱟᱫᱟᱞᱟ, ᱠᱷᱟᱹᱞᱤᱢ ᱫᱟᱫᱟᱞᱟ᱾ ᱪᱤᱠᱟᱹᱛᱮ ᱟᱪᱪᱷᱟᱢ ᱫᱟᱫᱟᱞᱟ? ᱯᱷᱮᱰᱚᱜ ᱢᱮ ᱮᱱᱛᱮ᱾ ᱟᱫᱚ ᱴᱷᱮᱸᱜᱟᱢ ᱥᱟᱵ ᱟᱠᱟᱫᱟ ᱟᱨᱮᱢ ᱢᱮᱱᱫᱟ ᱯᱷᱮᱰᱚᱜ ᱢᱮ ᱮᱱᱛᱮ᱾ ᱯᱷᱮᱰᱚᱜ ᱠᱟᱱᱟ ᱥᱮ ᱵᱟᱝ? ᱵᱟᱠᱷᱟᱡ ᱱᱚᱜᱼᱚᱭ ᱧᱮᱞ ᱢᱮ ᱱᱟᱦᱟᱜ᱾ ᱮᱢ ᱵᱩᱡᱽ ᱠᱮᱫᱟ? ᱦᱮᱸ? ᱮᱱᱟᱱ ᱨᱮᱢ ᱩᱰᱩᱝ ᱠᱟᱱᱟ? ᱦᱮᱸ? ᱟᱫᱚᱧ ᱢᱮᱱᱫᱟ ᱚᱠᱚᱭ ᱴᱷᱮᱱ ᱪᱟᱞᱟᱣ ᱠᱟᱱᱟ ᱱᱩᱭ ᱫᱚ? ᱱᱩᱭ ᱵᱟᱵᱟ ᱦᱚᱲ ᱫᱚ? ᱱᱚᱰᱮᱢ ᱪᱤᱦᱤ ᱟᱠᱟᱱ᱾ ᱦᱮᱸ ᱵᱚᱞᱮ, ᱯᱚᱛᱟᱢ ᱦᱚᱯᱚᱱ ᱵᱚᱞᱮᱧ ᱛᱤᱭᱳᱜ ᱮᱫ ᱠᱤᱱᱟ᱾ ᱯᱚᱛᱟᱢ ᱦᱚᱯᱚᱱ, ᱩᱠᱩᱨ ᱠᱚ ᱪᱤᱞᱤ ᱞᱮᱠᱟᱱᱤᱡ ᱯᱚᱛᱟᱢ ᱦᱚᱯᱚᱱ, ᱦᱮᱸ? ᱯᱚᱛᱟᱢ ᱦᱚᱯᱚᱱ᱾ ᱯᱷᱟᱨᱠᱟᱣ ᱱᱟᱠᱤᱱ ᱟᱫᱚ᱾ ᱯᱷᱟᱨᱠᱟᱣ ᱱᱟᱠᱤᱱ? ᱚᱱᱠᱟᱢ ᱜᱟᱞᱢᱟᱨᱟᱜᱼᱟ? ᱪᱤᱞᱤ ᱥᱚᱸᱜᱮᱢ ᱜᱟᱞᱢᱟᱨᱟᱜ ᱠᱟᱱ ᱛᱟᱦᱮᱱᱟ? ᱪᱤᱞᱤ ᱦᱚᱸ ᱵᱟᱝ, ᱯᱟᱛᱲᱟᱭᱟᱢ ᱱᱟᱦᱟᱜ, ᱱᱚᱣᱟ ᱥᱟᱠᱟᱢ ᱞᱟᱝ ᱦᱮᱡ ᱟᱞᱟᱝ, ᱱᱚᱜᱼᱚᱭ ᱜᱚᱪᱷᱟ ᱡᱟᱨᱣᱟ᱾ ᱟᱢᱟᱜ ᱥᱟᱠᱟᱢ ᱫᱚ ᱵᱟᱹᱧ ᱡᱟᱨᱣᱟ᱾ ᱦᱮᱸ? ᱯᱷᱮᱰᱚᱜ ᱠᱟᱱᱟ ᱥᱮ ᱵᱟᱝ? ᱠᱷᱟᱡ ᱫᱟᱞᱮᱫ ᱢᱮᱭᱟ ᱱᱟᱦᱟᱜ᱾ ᱟᱢ ᱫᱚ ᱫᱟᱨᱮ ᱨᱮ ᱵᱟᱢ ᱫᱮᱡ ᱫᱟᱲᱮᱭᱟᱜᱼᱟ, ᱟᱫᱚ ᱥᱟᱠᱟᱢᱤᱧ ᱛᱤᱭᱟᱹᱜ ᱛᱟᱞᱟᱝᱟ, ᱥᱟᱠᱟᱢᱤᱧ ᱛᱤᱭᱟᱹᱜᱟ ᱟᱨ ᱱᱟᱦᱟᱜ ᱯᱟᱛᱲᱟᱭᱟᱞᱟᱝ᱾ ᱤᱧ ᱫᱚ ᱟᱞᱚᱢ, ᱥᱟᱠᱟᱢ ᱫᱚ ᱟᱞᱚᱢ ᱦᱮᱡ ᱤᱧᱟ᱾ ᱵᱟᱹᱧ ᱦᱮᱡ ᱟᱢᱟ᱾ ᱵᱟ, ᱯᱷᱮᱰᱚᱜ ᱢᱮ᱾ ᱟᱫᱚ ᱴᱷᱮᱸᱜᱟᱢ ᱥᱟᱵ ᱟᱠᱟᱫ᱾ ᱯᱷᱮᱰᱚᱜ ᱢᱮ ᱮᱱᱛᱮ, ᱧᱮᱞ ᱢᱤᱭᱟᱹᱧ, ᱧᱮᱞ᱾ ᱟᱫᱚ ᱚᱸᱰᱮ ᱠᱷᱚᱡ ᱫᱚ ᱵᱟᱹᱧ ᱧᱮᱞ ᱧᱟᱢᱚᱜ ᱠᱟᱱᱛᱮ᱾ ᱧᱮᱞ ᱢᱤᱭᱟᱹᱧ, ᱯᱷᱮᱰᱚᱜ ᱢᱮ᱾ ᱟᱫᱚ ᱵᱟᱹᱧ ᱧᱮᱞ ᱧᱟᱢᱚᱜ ᱠᱟᱱᱛᱮ ᱚᱸᱰᱮ ᱠᱷᱚᱡ ᱫᱚ᱾ ᱟᱫᱚ ᱯᱷᱮᱰᱚᱜ ᱢᱮ ᱮᱱᱛᱮ, ᱥᱮ ᱫᱟᱨᱮ ᱨᱮᱜᱮᱢ ᱫᱮᱡ ᱠᱚᱜᱼᱟ? ᱯᱷᱮᱰᱚᱜ ᱟᱹᱧ ᱱᱟᱦᱟᱜ, ᱚᱲᱟᱜ ᱛᱮ ᱪᱟᱞᱟᱜ ᱢᱮ ᱫᱩ᱾ ᱚᱲᱟᱜ ᱛᱮᱧ ᱪᱟᱞᱟᱜᱼᱟ? ᱚᱲᱟᱜ ᱠᱷᱚᱡ ᱢᱟᱧ ᱦᱮᱡ ᱟᱠᱟᱱ᱾ ᱱᱚᱛᱮ ᱨᱮ ᱪᱮᱫ ᱮᱢ ᱪᱤᱠᱟᱭᱮᱫᱟ? ᱪᱮᱫ ᱮᱢ ᱥᱟᱞᱟᱭᱮᱫᱟ? ᱵᱟᱹᱧ ᱥᱟᱞᱟᱭᱮᱫᱟ᱾ ᱵᱟᱢ ᱥᱟᱞᱟᱭᱮᱫᱟ? ᱥᱟᱞᱟ ᱠᱮᱫ ᱜᱤᱭᱟᱹᱧ ᱯᱚᱛᱟᱢ ᱦᱚᱯᱚᱱᱟᱜ ᱚᱱᱟ ᱤᱞ ᱫᱚᱧ ᱥᱟᱞᱟ ᱠᱮᱫ ᱜᱮᱭᱟ, ᱟᱫᱚ ᱵᱟᱹᱧ ᱧᱟᱢ ᱞᱮᱫ ᱠᱤᱱ, ᱩᱰᱟᱹᱣ ᱮᱱ ᱠᱤᱱ, ᱟᱫᱚ ᱪᱮᱫ ᱤᱧ ᱥᱟᱞᱟᱭᱟ? ᱪᱮᱫ ᱮᱢ ᱥᱟᱞᱟᱭᱮᱫᱟ? ᱡᱟᱹᱨᱩᱲᱮᱢ ᱥᱟᱞᱟᱭᱮᱫᱟ᱾ ᱪᱮᱫ ᱦᱚᱸ ᱵᱟᱹᱧ ᱥᱟᱞᱟᱭᱮᱫᱟ᱾ ᱯᱷᱮᱰᱚᱜ ᱠᱟᱱᱟ ᱢᱮᱱᱛᱮ, ᱯᱷᱮᱰᱚᱜ ᱢᱮ᱾ ᱟᱫᱚᱢ ᱫᱟᱫᱟᱞ? ᱯᱷᱮᱰᱚᱜ ᱢᱮ᱾ ᱵᱟᱹᱧ ᱯᱷᱮᱰᱚᱜᱼᱟ, ᱫᱟᱫᱟᱞᱟᱢ, ᱫᱟᱫᱟᱞᱟᱢ᱾ ᱟᱨᱦᱚᱸ ᱪᱚᱴ ᱛᱮᱜᱮᱢ ᱫᱮᱡᱚᱜ ᱠᱟᱱᱟ᱾ ᱚᱱᱮᱢ ᱫᱟᱫᱟᱞ ᱠᱟᱱ᱾ ᱫᱟᱨᱮ ᱨᱮᱜᱮᱢ ᱛᱟᱦᱮᱱᱟ᱾ ᱫᱟᱫᱟᱞ ᱠᱟᱹᱱᱟᱹᱧ᱾ ᱯᱷᱮᱰᱚᱜ ᱠᱟᱱᱟ ᱥᱮ ᱵᱟᱝ? ᱵᱟᱹᱧ ᱯᱷᱮᱰᱚᱜ ᱠᱟᱱᱟ᱾ ᱧᱮᱞ ᱢᱮᱭᱟ, ᱧᱮᱞ᱾ ᱟᱫᱚ ᱚᱸᱰᱮ ᱠᱷᱚᱡ ᱵᱟᱹᱧ ᱧᱮᱞ ᱧᱟᱢᱚᱜ ᱠᱟᱱᱛᱮ? ᱢᱚᱡᱽ ᱛᱤᱧ ᱧᱮᱞ ᱢᱮᱭᱟ ᱯᱷᱮᱰ ᱠᱟᱛᱮ ᱛᱮᱦᱮᱧ ᱫᱚ᱾ ᱴᱷᱮᱸᱜᱟ ᱫᱚᱦᱚ ᱠᱟᱜ ᱢᱮ᱾ ᱵᱟᱹᱧ ᱫᱚᱦᱚᱭᱟ᱾ ᱪᱮᱫᱟᱜ? ᱪᱮᱫ ᱞᱟᱹᱜᱤᱫ ᱤᱧ ᱫᱚᱦᱚᱭᱟ? ᱪᱮᱫ ᱞᱟᱹᱜᱤᱫ ᱵᱟᱢ ᱫᱚᱦᱚᱭᱟ? ᱟᱢᱟᱜ ᱢᱮᱱ ᱛᱮᱜᱤᱧ ᱫᱚᱦᱚᱭᱟ᱾ ᱟᱢᱟᱜ ᱢᱮᱱᱛᱮ? ᱟᱪᱪᱷᱟ, ᱫᱚᱦᱚᱭ ᱢᱮ᱾ ᱟᱢᱟᱜ ᱢᱮᱱᱛᱮ, ᱤᱧᱟᱹᱜ ᱢᱮᱱᱛᱮ ᱫᱚ ᱟᱞᱚᱢ ᱫᱚᱦᱚᱭᱟ, ᱟᱢᱟᱜ ᱢᱮᱱᱛᱮ ᱫᱚᱦᱚᱭ ᱢᱮ᱾ ᱟᱢ ᱫᱚ ᱚᱱᱠᱟ ᱜᱮ, ᱚᱱᱠᱟ ᱜᱮ ᱥᱟᱨᱟ ᱫᱤᱱ᱾ ᱤᱧ ᱫᱚ ᱚᱱᱠᱟ ᱜᱮ ᱥᱟᱨᱟ ᱫᱤᱱ? ᱦᱮᱸ? ᱪᱤᱠᱟᱹᱭᱟᱢ? ᱦᱮᱸ? ᱟᱢ ᱫᱚ ᱚᱲᱟᱜ ᱨᱮ ᱠᱟᱢ ᱠᱟᱡᱽ ᱫᱚ ᱵᱟᱹᱱᱩᱜ ᱛᱟᱢᱟ, ᱠᱷᱟᱹᱴᱩᱣᱟᱹ ᱵᱟᱹᱱᱩᱜ ᱛᱟᱢᱟ? ᱚᱲᱟᱜ ᱨᱮ? ᱦᱮᱸ? ᱟᱞᱚᱢ ᱮᱜᱮᱨᱟ, ᱵᱟᱠᱚ ᱤᱱᱠᱟ ᱛᱮᱢ ᱟᱹᱥᱩᱞ ᱫᱟᱲᱮᱭᱟᱞᱮᱭᱟ? ᱱᱩᱭ ᱫᱚ ᱱᱟᱜ ᱟᱞᱚ, ᱟᱞᱚ, ᱟᱞᱚ᱾ ᱪᱮᱫ ᱮᱢ ᱵᱩᱡᱷᱟᱹᱣ ᱠᱮᱫᱟ? ᱵᱟᱹᱧ ᱵᱩᱡᱷᱟᱹᱣ ᱠᱮᱫᱟ᱾ ᱟᱢ ᱫᱚᱢ ᱵᱩᱡᱷᱟᱹᱣ ᱠᱟᱜ ᱜᱮ ᱛᱟᱞᱟᱝᱟᱢ᱾ ᱤᱧ ᱢᱟ ᱵᱟᱹᱧ ᱵᱩᱡᱷᱟᱹᱣ ᱠᱟᱜ, ᱟᱢᱮᱢ ᱵᱩᱡᱷᱟᱹᱣ ᱠᱟᱜ ᱜᱮ ᱛᱟᱞᱟᱝᱟ᱾ ᱵᱤᱱᱟᱹ ᱵᱩᱡᱷᱟᱹᱣ ᱛᱮᱜᱮᱧ ᱧᱟᱢ ᱠᱮᱫ ᱢᱮᱭᱟ᱾ ᱟᱫᱚ ᱪᱮᱫᱟᱜ ᱮᱱᱛᱮᱢ ᱦᱤᱡᱩᱜ ᱠᱟᱱᱟ ᱱᱚᱛᱮ ᱫᱚ? ᱩᱰᱟᱹᱣ ᱱᱟᱹᱠᱤᱱ᱾ ᱩᱰᱟᱹᱣ ᱱᱟᱹᱠᱤᱱ᱾ ᱯᱚᱛᱟᱢ ᱦᱚᱯᱚᱱ ᱩᱰᱟᱹᱣ ᱱᱟᱹᱠᱤᱱ᱾ ᱯᱷᱮᱰᱚᱜ ᱠᱟᱱᱟ ᱥᱮ ᱵᱟᱝ? ᱯᱷᱮᱰᱚᱜ ᱢᱮ᱾ ᱦᱮᱸ? ᱯᱷᱮᱰᱚᱜ ᱢᱮ᱾ ᱦᱮᱸ, ᱫᱟᱫᱟᱞ ᱠᱟᱱᱟᱢ᱾ ᱯᱷᱮᱰᱚᱜ ᱠᱟᱱᱟ ᱥᱮ ᱵᱟᱝ? ᱫᱟᱫᱟᱞᱟᱢ᱾ ᱯᱷᱮᱰᱚᱜ ᱢᱮ᱾ ᱦᱚᱴ᱾ ᱪᱮᱫ ᱦᱚᱴ ᱦᱚᱴᱚᱜ ᱠᱟᱱᱟ? ᱫᱟᱫᱟᱞᱟᱢ᱾ ᱫᱟᱫᱟᱞᱟᱢ᱾ ᱩᱱᱤ ᱥᱩᱣᱟᱹᱨ ᱵᱟᱵᱟ ᱦᱚᱲ ᱠᱟᱱᱟᱭ ᱱᱟ᱾ ᱱᱩᱭ ᱫᱚ ᱢᱟᱱᱣᱟ ᱡᱚᱱᱚᱢ ᱠᱟᱱᱟᱭ ᱥᱮ ᱵᱟᱝ? ᱢᱟᱱᱣᱟ ᱫᱚᱧ ᱢᱟᱱᱣᱟ ᱠᱟᱱ ᱜᱮᱭᱟ, ᱚᱱᱟ ᱨᱮᱜᱮ ᱛᱷᱚᱨᱤᱧ ᱟᱹᱜᱩ ᱟᱠᱟᱫ ᱢᱮᱭᱟ᱾ ᱫᱷᱤᱨᱤ ᱜᱮ ᱵᱟᱹᱧ ᱧᱟᱢᱮᱫ᱾ ᱪᱤᱠᱟᱹᱭᱟᱢ ᱫᱷᱤᱨᱤ ᱫᱚ? ᱫᱷᱤᱨᱤᱢ ᱪᱤᱠᱟᱹᱭᱟ? ᱪᱚᱴ ᱨᱮᱜᱮᱢ ᱫᱮᱡᱚᱜ ᱠᱟᱱᱟ? ᱯᱷᱮᱰᱚᱜ, ᱯᱷᱮᱰᱚᱜ, ᱯᱷᱮᱰᱚᱜ᱾ ᱵᱩᱡᱽ ᱠᱮᱫᱟ? ᱯᱷᱮᱰᱚᱜ ᱟᱹᱧ, ᱯᱷᱮᱰᱚᱜ ᱟᱹᱧ, ᱯᱷᱮᱰᱚᱜ ᱟᱹᱧ, ᱟᱞᱚᱢ ᱪᱟᱯᱟᱫᱤᱧᱟ, ᱩᱞ ᱵᱤᱞᱤ ᱫᱚᱧ ᱵᱟᱝ ᱠᱟᱱᱟ᱾ ᱩᱞ ᱵᱤᱞᱤ ᱠᱷᱟᱡ ᱫᱚᱢ ᱪᱟᱯᱟᱫ ᱧᱩᱨᱦᱟᱹ ᱠᱮᱭᱟ, ᱤᱧ ᱢᱟᱧ ᱢᱟᱱᱣᱟ ᱠᱟᱱ, ᱟᱢ ᱡᱟᱶᱟᱭ ᱠᱟᱹᱱᱟᱹᱧ᱾ ᱟᱞᱚᱢ ᱪᱟᱯᱟᱫᱤᱧᱟ, ᱯᱷᱮᱰᱚᱜ, ᱯᱷᱮᱰᱚᱜ, ᱯᱷᱮᱰ, ᱦᱮᱸ? ᱯᱷᱮᱰ, ᱯᱷᱮᱰ ᱜᱮ, ᱯᱷᱮᱰ ᱜᱮ, ᱯᱷᱮᱰᱚᱜ ᱜᱮ᱾ ᱜᱚᱡ ᱩᱛᱟᱹᱨᱤᱧᱟ᱾ ᱟᱞᱚᱢ ᱜᱚᱡ ᱩᱛᱟᱹᱨᱤᱧᱟ, ᱟᱪᱪᱷᱟ, ᱟᱞᱚᱢ ᱜᱚᱡ ᱩᱛᱟᱹᱨᱤᱧᱟ, ᱵᱟᱠᱚ ᱜᱚᱜᱚᱡᱼᱟ, ᱟᱢ ᱡᱟᱶᱟᱭ ᱠᱟᱹᱱᱟᱹᱧ, ᱟᱢ ᱡᱟᱶᱟᱭ ᱠᱟᱹᱱᱟᱹᱧ᱾ ᱦᱮᱸ, ᱯᱷᱮᱰᱚᱜ ᱟᱹᱧ, ᱯᱷᱮᱰᱚᱜ ᱟᱹᱧ, ᱯᱷᱮᱰᱚᱜ ᱟᱹᱧ᱾ ᱵᱟᱯ ᱡᱚᱥ ᱞᱮᱱ ᱫᱚ᱾ ᱯᱷᱮᱰᱚᱜ ᱟᱹᱧ, ᱯᱷᱮᱰᱚᱜ ᱟᱹᱧ, ᱯᱷᱮᱰᱚᱜ ᱟᱹᱧ᱾ ᱯᱷᱮᱰᱚᱜ ᱢᱮ᱾ ᱦᱮᱸ, ᱦᱮᱸ, ᱯᱷᱮᱰᱚᱜ ᱜᱤᱭᱟᱹᱧ᱾ ᱯᱷᱮᱰ ᱢᱟ ᱵᱟᱹᱧ ᱯᱷᱮᱰ ᱫᱟᱲᱮᱭᱟᱜ ᱠᱟᱱ, ᱢᱟᱥᱮ ᱱᱚᱛᱮ ᱦᱤᱡᱩᱜ ᱢᱮ, ᱚᱱᱟ ᱚᱸᱰᱮ ᱟᱢᱟᱜ ᱫᱟᱹᱵᱤ ᱨᱮᱧ ᱡᱚᱵᱮᱫᱚᱜᱼᱟ, ᱛᱟᱞᱤᱱ ᱨᱮ᱾ ᱵᱟᱠᱷᱟᱡ ᱫᱚ ᱤᱧ ᱜᱤᱧ ᱫᱮᱡ ᱟᱠᱟᱫ ᱢᱮᱭᱟ ᱵᱟᱝ? ᱵᱟᱢ ᱯᱷᱮᱰ ᱫᱟᱲᱮᱭᱟᱜ ᱠᱷᱟᱡ ᱪᱟᱢ ᱫᱮᱡ ᱟᱠᱟᱱᱟ? ᱟᱫᱚ ᱫᱮᱡ ᱢᱟᱧ ᱫᱮᱡ ᱮᱱ ᱮᱱᱛᱮ, ᱟᱫᱚ ᱵᱟᱹᱧ ᱯᱷᱮᱰ ᱫᱟᱲᱮᱭᱟᱜ ᱠᱟᱱ᱾ ᱵᱚᱦᱚᱜ ᱱᱚᱛᱮ ᱛᱟᱢ, ᱵᱚᱦᱚᱜ᱾ ᱢᱮᱱ, ᱤᱧ ᱫᱚ ᱵᱟᱝ᱾ ᱟᱢᱟᱜ ᱛᱟᱹᱨᱤ ᱨᱤᱧ ᱞᱮᱵᱮᱫᱚᱜᱼᱟ᱾ ᱟᱹᱰᱤ ᱢᱚᱡᱽ ᱡᱟᱸᱜᱟ ᱠᱟᱱ ᱛᱟᱢᱟ᱾ ᱵᱟᱝ ᱢᱚᱡᱟ? ᱤᱧ ᱵᱚᱞᱮ ᱚᱸᱰᱮᱢ ᱞᱮᱵᱮᱫᱤᱧᱟ ᱵᱟᱝ? ᱟᱫᱚᱢ ᱪᱤᱠᱟᱹᱭᱟ ᱮᱱᱛᱮ? ᱯᱷᱮᱰ ᱜᱚᱫᱚᱜ ᱢᱮ᱾ ᱚᱱᱮ ᱠᱷᱟᱹᱞᱤ ᱡᱟᱸᱜᱟ ᱜᱮᱢ ᱨᱟᱠᱟᱵ ᱫᱟ᱾ ᱪᱮᱫ ᱵᱩᱡᱷᱟᱹᱜ ᱠᱟᱱᱟ? ᱯᱷᱮᱰᱚᱜ ᱥᱮ ᱵᱟᱝ? ᱪᱟᱯᱟᱫ ᱩᱞᱴᱟᱹᱣ ᱢᱮᱭᱟ ᱞᱟᱝ᱾ ᱟᱞᱚ, ᱟᱞᱚ, ᱪᱟᱯᱟᱫ ᱫᱚ ᱟᱞᱚ, ᱵᱟᱠᱚ ᱪᱟᱯᱟᱫᱼᱟ᱾ ᱟᱢ ᱡᱟᱶᱟᱭ ᱠᱟᱹᱱᱟᱹᱧ, ᱵᱟᱠᱚ ᱪᱟᱯᱟᱫᱼᱟ, ᱵᱟᱠᱚ ᱪᱟᱯᱟᱫᱼᱟ᱾ ᱯᱷᱮᱰ ᱜᱚᱫᱚᱜ ᱢᱮ᱾ ᱯᱷᱮᱰ ᱜᱚᱫᱚᱜ ᱜᱤᱭᱟᱹᱧ, ᱦᱟᱱᱛᱮᱧ ᱜᱚᱜ ᱢᱮ ᱮᱱᱛᱮ᱾ ᱵᱟᱠᱷᱟᱡ ᱛᱟᱨᱮᱱ ᱱᱚᱛᱮ ᱛᱟᱢ᱾ ᱟᱨᱦᱚᱸ ᱫᱷᱤᱨᱤ ᱥᱮᱸᱫᱽᱨᱟᱭᱟ, ᱟᱨᱦᱚᱸ ᱫᱷᱤᱨᱤ ᱥᱮᱸᱫᱽᱨᱟᱭᱟ, ᱫᱷᱤᱨᱤ ᱥᱮᱸᱫᱽᱨᱟᱭᱟ, ᱚᱱᱮ ᱚᱱᱠᱟ᱾ ᱪᱤᱠᱟᱹᱛᱮ ᱵᱟᱢ ᱵᱩᱡᱷᱟᱹᱣ ᱫᱟ ᱟᱢ? ᱵᱩᱡᱷᱟᱹᱣ, ᱵᱟᱝ, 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 ᱡᱚᱦᱟᱨ, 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 ᱵᱟᱝ, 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 ᱟᱞᱚ, ᱟᱞᱚ, ᱟᱞᱚ᱾ ᱡᱚᱦᱟᱨ, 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 ᱡᱚᱦᱟᱨ᱾ ᱵᱟᱠᱚ ᱪᱟᱯᱟᱜᱼᱟ, ᱵᱟᱠᱚ᱾ ᱯᱷᱮᱰᱚᱜ ᱢᱮ᱾ ᱯᱷᱮᱰᱚᱜ ᱟᱹᱧ, ᱯᱷᱮᱰᱚᱜ ᱟᱹᱧ, ᱯᱷᱮᱰᱚᱜ ᱟᱹᱧ᱾ ᱮ ᱢᱤᱨᱩ, ᱢᱤᱨᱩ᱾ ᱮ ᱠᱩᱸᱭᱰᱤ ᱢᱤᱨᱩ, ᱯᱷᱮᱰᱚᱜ ᱟᱹᱧ, ᱯᱷᱮᱰᱚᱜ ᱟᱹᱧ, ᱯᱷᱮᱰᱚᱜ ᱟᱹᱧ᱾ ᱯᱷᱮᱰᱚᱜ ᱠᱟᱱᱟ ᱥᱮ ᱵᱟᱝ? ᱯᱷᱮᱰ ᱜᱮ, ᱯᱷᱮᱰ ᱜᱮ᱾ ᱩᱥᱟᱹᱨᱟ ᱛᱮ ᱯᱷᱮᱰᱚᱜ ᱢᱮ᱾ ᱟᱪᱪᱷᱟ, ᱜᱟᱞᱢᱟᱨᱟᱣ ᱞᱮᱜᱮ ᱞᱟᱝ᱾ ᱫᱟᱞ ᱛᱷᱚᱨ ᱵᱟᱢ ᱫᱟᱞᱤᱧᱟ? ᱟᱢ ᱫᱚ ᱯᱷᱮᱰᱚᱜ ᱢᱮ᱾ ᱵᱟᱝ᱾ ᱚᱱᱟ ᱫᱚ ᱟᱞᱚᱢ ᱠᱩᱞᱤᱧᱟ ᱪᱚᱴ ᱨᱮᱫᱚ᱾ ᱵᱩᱡᱽ ᱠᱮᱫᱟᱢ? ᱵᱟᱢ ᱫᱟᱞᱤᱧᱟᱢ ᱥᱮ ᱵᱟᱝ? ᱯᱷᱮᱰᱚᱜ ᱢᱮ, ᱯᱷᱮᱰᱚᱜ ᱢᱮ, ᱯᱷᱮᱰᱚᱜ ᱢᱮ᱾ ᱫᱟᱞᱤᱧᱟᱢ ᱥᱮ ᱪᱮᱫ? ᱢᱮᱛᱟᱢ ᱠᱟᱹᱱᱟᱹᱧ ᱯᱷᱮᱰᱚᱜ ᱢᱮ, ᱫᱮᱞᱟᱝ ᱚᱲᱟᱜ ᱛᱮ᱾ ᱵᱟᱹᱧ ᱯᱷᱮᱰᱚᱜ ᱠᱟᱱ ᱠᱷᱟᱱ ᱪᱟᱯᱟᱫ ᱤᱫᱤᱧ ᱠᱟᱱᱟ, ᱯᱷᱮᱰᱚᱜ ᱠᱟᱱ ᱠᱷᱟᱱᱮᱢ ᱫᱟᱞᱤᱧ ᱠᱟᱱᱟᱢ, ᱚᱠᱟᱴᱟᱜ ᱤᱧ ᱥᱟᱦᱟᱣᱟ? ᱵᱟᱝ ᱫᱚ ᱪᱟᱯᱟᱫ ᱤᱧ ᱥᱟᱦᱟᱣ, ᱵᱟᱝ ᱫᱚ ᱫᱟᱞᱤᱧ ᱥᱟᱦᱟᱣ᱾ ᱵᱩᱡᱷᱟᱹᱣ ᱵᱟᱹᱧ ᱧᱟᱢ ᱮᱫᱟ᱾ ᱯᱷᱮᱰᱚᱜ ᱢᱮ᱾ ᱯᱷᱮᱰ ᱫᱩᱧ ᱯᱷᱮᱰᱚᱜ ᱜᱮᱭᱟ᱾ ᱯᱷᱮᱰᱚᱜ ᱠᱟᱹᱱᱟᱹᱧ᱾ ᱛᱤᱨᱮᱢ ᱯᱷᱮᱰᱚᱜᱼᱟ? ᱚᱠᱚᱭ ᱵᱟᱲᱟᱭ? ᱛᱤᱱ ᱨᱮ? ᱚᱠᱚᱭ ᱵᱟᱲᱟᱭ? ᱩᱱᱟᱹᱜ ᱜᱷᱟᱹᱲᱤᱡ ᱦᱩᱭᱱᱟ, ᱯᱷᱮᱰ ᱜᱮ ᱵᱟᱢ ᱯᱷᱮᱰᱚᱜ ᱠᱟᱱᱟ᱾ ᱯᱷᱮᱰᱚᱜ ᱟᱹᱧ, ᱯᱷᱮᱰᱚᱜ ᱟᱹᱧ᱾ ᱟᱫᱚ ᱟᱞᱚᱢ ᱫᱟᱞᱤᱧᱟ, ᱦᱳᱭ᱾ ᱦᱮᱸ, ᱵᱟᱹᱧ ᱫᱟᱞ ᱢᱮᱭᱟ᱾ ᱚᱱᱠᱟ ᱠᱚ ᱨᱚᱲᱟ᱾ ᱦᱮᱸ᱾ ᱚᱱᱠᱟ ᱤᱧ ᱵᱟᱹᱦᱩ ᱠᱟᱱᱟ ᱥᱮ, ᱯᱷᱮᱰᱚᱜ ᱟᱹᱧ ᱟᱨ ᱵᱟᱡᱟᱨ ᱛᱮᱞᱟᱝ ᱪᱟᱞᱟᱜᱼᱟ, ᱥᱟᱹᱲᱤ ᱞᱟᱝ ᱠᱤᱨᱤᱧ ᱟᱹᱜᱩᱭᱟ᱾ ᱦᱮᱸ᱾ ᱥᱟᱹᱲᱤ? ᱦᱮᱸ᱾ ᱵᱟᱯᱞᱟ ᱫᱤᱱ ᱱᱮᱛᱟᱨ ᱫᱚ ᱛᱤᱭᱳᱜ ᱱᱟ ᱛᱚ? ᱦᱮᱸ, ᱵᱟᱠᱷᱟᱡ ᱫᱚ, ᱦᱮᱸ, ᱢᱟ ᱯᱷᱮᱰᱚᱜ ᱢᱮ᱾ ᱥᱟᱹᱲᱤ ᱞᱟᱝ ᱠᱤᱨᱤᱧ ᱜᱮᱭᱟ, ᱦᱮᱸ? ᱦᱮᱸ᱾ ᱟᱨ ᱥᱟᱭᱟ ᱦᱚᱸ ᱞᱟᱝ ᱠᱤᱨᱤᱧ ᱛᱚᱨᱟᱭᱟ᱾ ᱥᱟᱭᱟ ᱦᱚᱸ᱾ ᱦᱮᱸ, ᱫᱮᱞᱟ᱾ ᱯᱩᱨᱟᱹ ᱥᱮᱴ ᱜᱮ᱾ ᱦᱮᱸ᱾ ᱦᱮᱡ ᱠᱮᱫᱟᱢ? ᱦᱮᱸ ᱭᱟ, ᱞᱩᱲᱩ ᱰᱤᱭᱩ, ᱛᱚᱵᱮ ᱪᱮᱫ ᱮᱠᱮᱱ ᱥᱟᱹᱲᱤᱢ ᱠᱤᱨᱤᱧᱟ? ᱥᱟᱭᱟ ᱫᱚ ᱵᱟᱝ? ᱦᱳᱭ, ᱦᱳᱭ᱾ ᱦᱮᱸ? ᱥᱟᱭᱟ ᱦᱚᱸ ᱟᱨ ᱡᱮᱠᱮᱴ᱾ ᱚᱱᱮ ᱚᱱᱠᱟ ᱟᱢ ᱫᱚ ᱧᱩᱢ ᱦᱚᱸ ᱵᱟᱢ ᱧᱩᱢ ᱛᱤᱭᱳᱜᱟ᱾ ᱟᱨ ᱡᱮᱠᱮᱴ ᱦᱚᱸ᱾ ᱡᱮᱠᱮᱴ ᱦᱚᱸ, ᱦᱳᱭ᱾ ᱟᱫᱚ ᱛᱚᱵᱮ ᱪᱮᱫ ᱞᱮᱠᱟ ᱟᱢ ᱫᱚᱢ ᱢᱮᱱᱫᱟ? ᱥᱟᱹᱲᱤ ᱢᱚᱛᱚᱧ ᱵᱟᱸᱫᱮ ᱠᱟᱜᱼᱟ? ᱟᱫᱚ ᱡᱮᱠᱮᱴ ᱦᱚᱸ ᱟᱨ ᱥᱟᱭᱟ ᱦᱚᱸ᱾ ᱦᱮᱸ᱾ ᱦᱮᱡ ᱠᱮᱫᱟ? ᱵᱟᱠᱚ ᱫᱟᱫᱟᱞᱟ, ᱦᱮᱸ? ᱥᱟᱹᱲᱤ ᱠᱤᱨᱤᱧ ᱞᱟᱝ ᱪᱟᱞᱟᱜᱼᱟ, ᱦᱮᱸ? ᱦᱮᱸ, ᱦᱮᱸ, ᱫᱮᱞᱟ ᱯᱷᱮᱰᱚᱜ ᱢᱮ ᱱᱚᱛᱮ᱾ ᱦᱮᱸ᱾ ᱪᱩᱲᱤ, ᱪᱩᱲᱤ, ᱚᱱᱟ ᱪᱮᱫ ᱠᱚ ᱢᱮᱛᱟᱜᱼᱟ, ᱚᱱᱟ ᱵᱟᱞᱟ ᱪᱩᱲᱤ? ᱥᱮ ᱪᱮᱫ ᱪᱩᱲᱤ ᱠᱚ ᱢᱮᱛᱟᱜᱼᱟ? ᱵᱟᱞᱟ ᱢᱟᱱᱮᱧ ᱦᱚᱨᱚᱜ ᱠᱟᱜᱼᱟ, ᱟᱹᱞᱤᱧ᱾ ᱚ, ᱵᱟᱞᱟ ᱫᱚᱢ ᱦᱚᱨᱚᱜ ᱠᱟᱫᱟ? ᱛᱚᱵᱮ? ᱛᱚᱵᱮ ᱪᱮᱫ ᱞᱟᱝ ᱠᱤᱨᱤᱧᱟ? ᱡᱷᱩᱱᱩᱠ ᱥᱟᱠᱚᱢ? ᱦᱮᱸ? ᱦᱮᱸ, ᱫᱮᱞᱟ᱾ ᱦᱮᱸ, ᱦᱮᱸ᱾ ᱟᱫᱚ ᱫᱩ ᱞᱟᱦᱟ ᱦᱟᱛᱟᱲᱚᱜ ᱛᱟᱞᱟᱝ ᱢᱮ ᱚᱲᱟᱜ ᱥᱮᱫ᱾ ᱤᱧ ᱢᱟ ᱚᱲᱟᱜ ᱠᱷᱚᱡ ᱢᱟ ᱦᱮᱡ ᱟᱠᱟᱱ, ᱟᱢ ᱥᱮᱸᱫᱽᱨᱟ ᱜᱮ, ᱫᱮᱞᱟ᱾ ᱟᱫᱚ ᱫᱟᱜ ᱥᱮᱫ ᱩᱥᱩᱨ ᱠᱟᱜ ᱢᱮᱭᱟ ᱥᱮ ᱪᱮᱫ? ᱠᱷᱟᱱ ᱦᱟᱱᱛᱮ ᱪᱟᱞᱟᱣ ᱦᱟᱛᱟᱲᱚᱜ ᱢᱮ᱾ ᱦᱟᱱᱛᱮ᱾ ᱫᱮᱞᱟ᱾ ᱦᱮᱸ, ᱟᱫᱚ ᱴᱷᱤᱠ ᱜᱮ ᱫᱚᱦᱚ ᱠᱟᱛᱟᱞᱟᱝ ᱢᱮ᱾ ᱥᱟᱹᱲᱤ ᱠᱤᱨᱤᱧ ᱱᱟᱦᱟᱜ ᱞᱟᱝ ᱪᱟᱞᱟᱜᱼᱟ᱾ ᱦᱮᱸ, ᱫᱮᱞᱟ, ᱟᱫᱚ ᱫᱮᱞᱟ᱾ ᱯᱷᱮᱰᱚᱜ ᱢᱮ᱾ ᱦᱮᱸ, ᱯᱷᱮᱰᱚᱜ ᱠᱟᱹᱱᱟᱹᱧ, ᱯᱷᱮᱰᱚᱜ ᱠᱟᱹᱱᱟᱹᱧ, ᱦᱮᱸ᱾ ᱵᱟᱠᱚ ᱮᱜᱮᱨᱟ, ᱦᱮᱸ᱾ ᱦᱮᱸ᱾ ᱥᱟᱹᱲᱤ ᱠᱤᱨᱤᱧ ᱞᱟᱝ ᱪᱟᱞᱟᱜᱼᱟ, ᱦᱮᱸ᱾ ᱦᱮᱸ᱾ ᱦᱮᱸ, ᱦᱮᱸ᱾ ᱦᱮᱡ ᱠᱮᱫᱟ? ᱦᱮᱸ᱾ ᱦᱮᱡ ᱠᱮᱫ ᱛᱤᱧᱟᱹ᱾ ᱥᱟᱹᱲᱤ ᱱᱟᱦᱟᱜ ᱞᱟᱝ ᱠᱤᱨᱤᱧᱟ᱾ ᱴᱷᱤᱠ ᱜᱮᱭᱟ᱾ ᱢᱟ ᱛᱚᱵᱮ ᱯᱷᱮᱰᱚᱜ ᱠᱟᱹᱱᱟᱹᱧ᱾ ᱯᱷᱮᱰᱚᱜ᱾ ᱟᱲᱟᱜ ᱢᱮ᱾ ᱪᱮᱫ ᱤᱧ ᱟᱲᱟᱜᱟ? ᱟᱲᱟᱜ ᱢᱮ᱾ ᱫᱮᱱ᱾ ᱱᱚᱣᱟ ᱴᱷᱮᱸᱜᱟ ᱛᱮᱢ ᱫᱟᱫᱟᱞ ᱠᱟᱱᱟ? ᱵᱟᱹᱧ ᱫᱟᱞ ᱢᱮᱭᱟ᱾ ᱪᱤᱠᱟ ᱞᱟᱹᱜᱤᱫ ᱮᱢ ᱫᱟᱞᱮᱧᱟ? ᱪᱤᱠᱟ ᱞᱟᱹᱜᱤᱫ ᱵᱟᱝ? ᱪᱤᱠᱟ ᱞᱟᱹᱜᱤᱫ ᱮᱢ ᱫᱟᱞᱮᱧᱟ? ᱟᱢ ᱫᱚ ᱚᱠᱚᱭ ᱴᱷᱮᱱ ᱮᱢ ᱜᱟᱞᱢᱟᱨᱟᱜ ᱠᱟᱱ ᱛᱟᱦᱮᱱᱟ? ᱚᱱᱟ ᱫᱟᱨᱮ ᱨᱮ? ᱦᱮᱸ? ᱫᱟᱨᱮ ᱨᱮ ᱫᱮᱡ ᱠᱟᱛᱮ? ᱪᱮᱫ ᱮᱢ ᱵᱩᱡᱷᱟᱹᱣ ᱠᱟᱱᱟ? ᱦᱮᱸ? ᱟᱨᱮ, ᱟᱲᱟᱜ ᱢᱮ᱾ ᱟᱲᱟᱜ ᱢᱮ᱾ ᱟᱲᱟᱜᱟᱹᱧ? ᱟᱲᱟᱜ ᱢᱮ᱾ ᱪᱮᱫ ᱵᱟᱢ ᱠᱩᱥᱤᱭᱟᱫᱤᱧᱟ? ᱡᱚᱛᱚᱧ ᱠᱩᱥᱤ ᱪᱮᱫ ᱵᱟᱢ ᱠᱩᱥᱤᱜ ᱠᱟᱱᱟ? ᱡᱚᱛᱚᱧ ᱠᱩᱥᱤ ᱟᱠᱟᱫ ᱢᱮᱭᱟ᱾ ᱪᱤᱠᱟ ᱠᱤᱭᱟᱹᱧ? ᱡᱚᱛᱚ ᱵᱟᱢ ᱪᱤᱠᱟᱣᱟ᱾ ᱦᱮᱸ? ᱵᱟᱢ ᱪᱤᱠᱟᱣᱟ᱾ ᱟᱨ ᱪᱤᱞᱤ ᱞᱮᱠᱟᱱ, ᱪᱮᱫ ᱞᱮᱠᱟᱱ ᱟᱭᱳ ᱴᱷᱮᱱ ᱜᱟᱞᱢᱟᱨᱟᱜ ᱠᱟᱱᱟ? ᱟᱫᱚ ᱪᱟᱵᱟᱭᱮᱱᱟ ᱚᱱᱟ ᱫᱚ᱾ ᱪᱮᱫ ᱪᱟᱵᱟᱭᱮᱱᱟ? ᱪᱟᱵᱟᱭᱮᱱᱟ᱾ ᱪᱮᱫ ᱪᱟᱵᱟᱭᱮᱱᱟ? ᱪᱟᱵᱟ᱾ ᱵᱟᱠᱚ ᱚᱱᱠᱟᱱᱟ᱾ ᱟᱨᱮ ᱱᱮᱛᱟᱨ ᱵᱟᱯᱞᱟ ᱫᱤᱱ ᱠᱟᱱᱟ᱾ ᱵᱟᱢ ᱟᱹᱠᱤᱞᱚᱜᱼᱟ? ᱟᱹᱠᱤᱞ ᱜᱮ᱾ ᱦᱮᱸ? ᱟᱹᱠᱤᱞᱚᱜ ᱜᱤᱭᱟᱹᱧ, ᱟᱫᱚ ᱴᱷᱮᱸᱜᱟ ᱟᱲᱟᱜ ᱢᱮ᱾ ᱟᱹᱠᱤᱞ ᱢᱮ ᱟᱪᱪᱷᱟ᱾ ᱪᱮᱫ ᱞᱟᱹᱜᱤᱫ ᱤᱧ ᱟᱲᱟᱜᱟ? ᱟᱢ ᱟᱲᱟᱜ ᱢᱮ᱾ ᱚ, ᱟᱢ ᱟᱲᱟᱜ ᱢᱮ᱾ ᱟᱲᱟᱜ ᱢᱮ, ᱫᱮᱱ᱾ ᱟᱢ ᱫᱟᱫᱟᱞ ᱠᱟᱱᱟᱢ᱾ ᱟᱢᱮᱢ ᱫᱟᱫᱟᱞ ᱠᱟᱱ, ᱟᱢ ᱟᱲᱟᱜ ᱢᱮ᱾ ᱤᱠᱟᱹᱣ ᱢᱟᱹᱧ᱾ ᱤᱠᱟᱹᱣᱟᱹᱧ ᱢᱮ᱾ ᱮᱱᱟᱱ ᱥᱮᱛᱟᱜ ᱨᱮᱢ ᱩᱰᱩᱝ ᱠᱟᱱᱟ ᱟᱢ ᱚᱲᱟᱜ ᱠᱷᱚᱱ᱾ ᱟᱫᱚ ᱱᱤᱛᱤᱧ ᱪᱟᱞᱟᱜ ᱠᱟᱱᱟ ᱚᱲᱟᱜ ᱛᱮ, ᱱᱤᱛᱤᱧ ᱪᱟᱞᱟᱜᱼᱟ, ᱱᱤᱛ᱾ ᱱᱤᱛ ᱟᱲᱟᱜ ᱢᱮ ᱴᱷᱮᱸᱜᱟ᱾ ᱚᱠᱟᱛᱮᱢ ᱩᱰᱩᱝ ᱥᱮᱱ ᱞᱮᱱᱟ? ᱦᱮᱸ? ᱱᱚᱸᱰᱮ ᱜᱮ᱾ ᱟᱨ ᱪᱤᱞᱤ ᱴᱷᱮᱱ ᱜᱟᱞᱢᱟᱨᱟᱜ ᱠᱟᱱ ᱛᱟᱦᱮᱱᱟ? ᱩᱱᱤ ᱴᱷᱮᱡ ᱜᱮ᱾ ᱩᱱᱤ ᱴᱷᱮᱡ? ᱚᱱᱮ ᱠᱩᱞᱤᱧᱟᱢ ᱪᱤᱞᱤ ᱴᱷᱮᱡ ᱟᱨ ᱞᱟᱹᱭᱟᱢ ᱠᱷᱟᱡ ᱢᱟᱢ ᱨᱟᱸᱜᱟᱜᱼᱟ᱾ ᱪᱮᱫᱟᱜ ᱛᱚᱵᱮᱢ ᱠᱩᱞᱤᱧᱟ? ᱦᱮᱸ? ᱪᱮᱫ ᱞᱮᱠᱟᱱ ᱟᱭᱳᱢ ᱟᱹᱜᱩᱭ ᱞᱟᱹᱜᱤᱫ? ᱵᱟᱹᱧ ᱟᱹᱜᱩᱭ ᱞᱟᱹᱜᱤᱫ, ᱟᱢᱤᱧ ᱟᱹᱜᱩ ᱟᱠᱟᱫ ᱢᱮ᱾ ᱪᱤᱞᱤ ᱴᱷᱮᱡ ᱛᱚᱵᱮᱢ ᱜᱟᱞᱢᱟᱨᱟᱜ ᱠᱟᱱᱟ? ᱦᱚᱲ ᱴᱷᱮᱡ᱾ ᱦᱚᱲ ᱴᱷᱮᱡ? ᱠᱷᱩᱵ ᱢᱚᱡᱽ ᱮᱢ ᱧᱟᱢ ᱟᱠᱟᱫᱮᱭᱟ ᱵᱟᱝ? ᱵᱟᱭ ᱢᱚᱡᱟ᱾ ᱤᱧ ᱫᱚ ᱵᱟᱹᱧ ᱢᱚᱡᱟ ᱵᱟᱝ? ᱟᱢ ᱩᱱᱟᱹᱜ ᱵᱟᱭ ᱢᱚᱡᱟ᱾ ᱤᱧ ᱫᱚ ᱵᱟᱹᱧ ᱢᱚᱡᱟ, ᱚᱱᱟ ᱛᱮᱜᱮ ᱛᱚᱢ ᱜᱟᱞᱢᱟᱨᱟᱜ ᱠᱟᱱᱟ᱾ ᱢᱚᱡᱽ ᱜᱮ ᱱᱚᱜᱼᱚᱭ ᱟᱢ ᱴᱷᱮᱡ ᱤᱧ ᱜᱟᱞᱢᱟᱨᱟᱜ ᱠᱟᱱ᱾ ᱪᱮᱫ? ᱤᱧᱟᱹᱜ ᱩᱛᱩ ᱫᱟᱠᱟ ᱫᱚ ᱵᱟᱝ ᱥᱤᱵᱤᱞ ᱠᱟᱱᱟ? ᱥᱤᱵᱤᱞ ᱜᱮ᱾ ᱫᱮᱞᱟ ᱞᱩᱣᱟᱹᱧ ᱢᱮ, ᱫᱮᱞᱟ ᱞᱩᱣᱟᱹᱧ ᱢᱮ, ᱫᱮᱞᱟ᱾ ᱫᱮᱞᱟ ᱞᱩᱣᱟᱹᱧ ᱢᱮ ᱟᱢᱟᱜ ᱩᱛᱩ ᱫᱟᱠᱟ᱾ ᱡᱚᱢ ᱢᱮ᱾ ᱩᱱᱤ ᱚᱠᱚᱭ ᱴᱷᱮᱱ ᱜᱟᱞᱢᱟᱨᱟᱜ ᱠᱟᱱ? ᱤᱧ ᱫᱚ ᱟᱞᱚᱢ ᱠᱚᱭᱮᱧᱟ᱾ ᱵᱟᱝ, ᱟᱢ ᱜᱮ᱾ ᱤᱧᱟᱹᱜ ᱫᱚᱢ ᱡᱚᱢ ᱢᱚᱠᱚᱧ ᱱᱟ, ᱤᱧᱟᱹᱜ ᱩᱛᱩ ᱫᱟᱠᱟ ᱫᱚ᱾ ᱫᱮᱞᱟ, ᱫᱮᱞᱟ ᱞᱩᱣᱟᱹᱧ ᱢᱮ, ᱟᱹᱰᱤ ᱨᱮᱸᱜᱮᱡ ᱤᱫᱤᱧ ᱠᱟᱱᱟ, ᱫᱮᱞᱟ᱾ ᱚᱱᱮ, ᱚᱱᱮ, ᱚᱱᱮ᱾ ᱨᱮᱸᱜᱮᱡ ᱢᱮᱭᱟ? ᱱᱤᱛᱚᱜ? ᱱᱤᱛ ᱨᱮᱸᱜᱮᱡ ᱠᱮᱫ ᱢᱮᱭᱟ? ᱮᱱᱛᱮ ᱵᱮᱞᱟ ᱦᱩᱭᱮᱱ᱾ ᱵᱮᱞᱟ ᱦᱩᱭᱮᱱ? ᱦᱮᱸ? ᱚᱱᱮ, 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 ᱚᱱᱮ᱾ ᱵᱮᱞᱟᱢ ᱧᱮᱞ ᱧᱟᱢᱮ ᱠᱟᱱᱟ? ᱚᱱᱮ, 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 ᱚᱱᱮ᱾ ᱪᱷᱟᱰᱟᱣ ᱞᱤᱧ ᱯᱮᱭᱟ, ᱪᱷᱟᱰᱟᱣ ᱞᱤᱧ ᱯᱮᱭᱟ᱾ ᱵᱟᱹᱧ ᱫᱟᱲᱮᱭᱟᱜ ᱠᱟᱱ ᱜᱮᱭᱟ᱾